ᱪᱟᱹᱠᱨᱤ ᱴᱟᱠᱟ ᱞᱮᱱᱫᱮᱱ ᱢᱟᱢᱞᱟ ᱤᱫᱤ ᱠᱟᱛᱮ ᱵᱷᱚᱜᱚᱵᱟᱱᱯᱩᱨ ᱴᱤᱮᱢᱥᱤ ᱨᱤᱱᱤᱡ ᱟᱹᱜᱩᱣᱟᱹᱱ ᱥᱤᱵ ᱥᱚᱝᱠᱚᱨ ᱱᱟᱭᱚᱠ ᱪᱮᱛᱟᱱ ᱨᱮ ᱢᱟᱨᱟᱝ ᱟᱯᱷᱚᱛ ᱢᱮᱱᱟᱜᱼᱟ᱾ ᱟᱨ ᱱᱚᱝᱠᱟ ᱨᱮ ᱦᱚᱲ ᱠᱚ ᱥᱮᱴᱮᱨ ᱞᱮᱱ ᱛᱟᱦᱮᱱ ᱠᱚ ᱦᱚᱞᱟ ᱵᱷᱚᱜᱚᱵᱟᱱᱯᱩᱨ ᱨᱤᱱᱤᱡ ᱴᱤᱮᱢᱥᱤ ᱨᱤᱱᱤᱡ ᱟᱹᱜᱩᱣᱟᱹᱱ ᱡᱟᱦᱟᱸᱭ ᱢᱮᱱᱟᱜ ᱟᱠᱟᱫᱮᱭᱟ ᱥᱤᱵ ᱥᱚᱝᱠᱚᱨ ᱱᱟᱭᱚᱠ, ᱩᱱᱤᱭᱟᱜ ᱚᱲᱟᱜ ᱛᱮ᱾ ᱚᱱᱟ ᱚᱠᱛᱚ ᱨᱮ ᱥᱤᱵ ᱥᱚᱝᱠᱚᱨ ᱱᱟᱭᱚᱠ ᱵᱟᱭ ᱛᱟᱦᱮᱸ ᱠᱟᱱ ᱛᱟᱦᱮᱸᱫ, ᱢᱮᱱᱠᱷᱟᱱ ᱛᱟᱦᱮᱸ ᱠᱟᱱᱟᱭ ᱟᱡᱤᱡ ᱮᱨᱟᱛ ᱛᱮᱫ ᱟᱨ ᱚᱱᱟ ᱥᱟᱶᱛᱮ ᱟᱡ ᱦᱚᱯᱚᱱ ᱛᱮᱫ᱾ ᱚᱱᱟ ᱚᱠᱛᱚ ᱨᱮ ᱦᱚᱲ ᱠᱚ ᱱᱩᱱᱟᱹᱜ ᱠᱚ ᱨᱟᱹᱜᱤ ᱞᱮᱱ ᱛᱟᱦᱮᱸᱱ, ᱟᱡᱤᱡ ᱮᱨᱟ ᱥᱟᱶᱛᱮ ᱟᱡᱤᱡ ᱦᱚᱯᱚᱱ ᱛᱮᱫ ᱥᱚᱠᱛᱚ ᱠᱚ ᱫᱟᱞ ᱛᱚᱞ ᱞᱮᱫ ᱠᱤᱱ ᱛᱟᱦᱮᱸᱱ ᱚᱱᱟ ᱚᱠᱛᱚ ᱨᱮ᱾ ᱤᱱᱟᱹ ᱛᱟᱭᱚᱢ ᱛᱮ ᱱᱚᱣᱟ ᱤᱫᱤ ᱠᱟᱛᱮ ᱱᱟᱹᱞᱤᱥ ᱦᱩᱭ ᱞᱮᱱ ᱛᱟᱦᱮᱸᱱ ᱟᱨ ᱱᱤᱛᱚᱜ ᱢᱚᱬᱮ ᱦᱚᱲ ᱠᱚ ᱟᱨᱮᱥᱴ ᱟᱠᱟᱫ ᱠᱚᱣᱟ᱾ ᱡᱟᱦᱟᱸᱭ ᱟᱨᱳᱯᱤ ᱠᱚ ᱛᱟᱦᱮᱸ ᱠᱟᱱᱟ, ᱫᱟᱞ ᱛᱚᱞ ᱢᱟᱢᱞᱟ ᱨᱮ ᱥᱮᱞᱮᱫ ᱠᱚ ᱛᱟᱦᱮᱸ ᱠᱟᱱᱟ, ᱩᱱᱠᱩ ᱥᱟᱱᱟᱢ ᱠᱚ ᱟᱨᱮᱥᱴ ᱟᱠᱟᱫ ᱠᱚᱣᱟ᱾ ᱱᱚᱣᱟ ᱜᱷᱚᱴᱚᱱ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱜᱷᱚᱴᱚᱱ ᱤᱫᱤ ᱠᱟᱛᱮ ᱟᱭᱢᱟ ᱪᱟᱨᱪᱟ ᱢᱮᱱᱟᱜ ᱟᱠᱟᱫ᱾ ᱡᱟᱦᱟᱸ ᱞᱮᱠᱟ ᱦᱤᱥᱟᱹᱵ ᱛᱮ ᱡᱟᱦᱟᱸᱭ ᱦᱚᱲ ᱟᱨᱳᱯ ᱞᱟᱜᱟᱣ ᱟᱠᱟᱫ ᱛᱟᱦᱮᱸ, ᱩᱱᱤ ᱞᱟᱹᱭ ᱥᱚᱫᱚᱨᱮᱫ ᱛᱟᱦᱮᱱᱮ, ᱩᱱᱤ ᱢᱮᱱᱮᱫ ᱛᱟᱦᱮᱱᱮ 8 ᱞᱟᱠᱷ ᱴᱟᱠᱟᱭ ᱮᱢ ᱟᱠᱟᱫ, ᱚᱸᱰᱮ ᱠᱷᱚᱱ 2 ᱞᱟᱠᱷ ᱴᱟᱠᱟᱭ ᱤᱫᱤ ᱨᱩᱣᱟᱹᱲ ᱞᱮᱫ ᱛᱟᱦᱮᱸᱫ ᱛᱤᱱ ᱡᱚᱠᱷᱚᱱ ᱟᱡ ᱵᱟᱵᱟᱣᱟᱜ ᱦᱚᱲᱢᱚ ᱵᱟᱹᱲᱤᱡ ᱛᱟᱦᱮᱸ ᱠᱟᱱᱟ᱾ ᱤᱱᱟᱹ ᱛᱟᱭᱚᱢ ᱛᱮ ᱟᱨ 6 ᱞᱟᱠᱷ ᱴᱟᱠᱟ ᱡᱟᱦᱟᱸ ᱢᱮᱱᱟᱜ ᱟᱠᱟᱫ, ᱚᱱᱟ ᱵᱟᱭ ᱮᱢ ᱨᱩᱣᱟᱹᱲᱚᱜ ᱠᱟᱱᱟ, ᱥᱟᱶᱛᱮ ᱪᱟᱹᱠᱨᱤ ᱦᱚᱸ ᱵᱟᱭ ᱮᱢᱚᱜ ᱠᱟᱱᱟ ᱩᱱᱤ ᱴᱤᱮᱢᱥᱤ ᱟᱹᱜᱩᱣᱟᱹᱱ᱾ ᱟᱨ ᱱᱚᱣᱟ ᱢᱟᱢᱞᱟ ᱨᱮ ᱱᱤᱛᱚᱜ ᱢᱚᱬᱮ ᱦᱚᱲ ᱠᱚ ᱟᱨᱮᱥᱴ ᱟᱠᱟᱫ ᱠᱚᱣᱟ ᱟᱨ ᱱᱚᱣᱟ ᱵᱟᱵᱚᱫ ᱛᱮ ᱡᱟᱹᱥᱛᱤ ᱛᱩᱱᱠᱷᱤ ᱦᱚᱸ ᱮᱛᱚᱦᱚᱵ ᱟᱠᱟᱫ ᱯᱩᱞᱤᱥ᱾ ᱡᱟᱹᱥᱛᱤ ᱠᱟᱭᱛᱮ ᱱᱚᱣᱟ ᱵᱟᱵᱚᱫ ᱛᱮ ᱵᱟᱲᱟᱭ ᱦᱩᱭᱩᱜᱼᱟ, ᱤᱧ ᱥᱟᱞᱟᱜ ᱛᱮ ᱥᱩᱵᱷᱚ ᱪᱚᱠᱨᱚᱵᱚᱨᱛᱤ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱜ ᱟᱠᱟᱫᱮᱭᱟ᱾ जी सुबह, मैं पूरी जानकारी अभी मैं जानना चाहूँगा। जिस हिसाब से पांच हिरासत में लिए गए हैं इस मामले में, जो यहाँ पर लेन देन हुआ है पैसा का, तो उस मामले में पांच जन को हिरासत में लिया गया है और क्या क्या कार्रवाई अभी की जा रही है पुलिस की ओर से? देखिए, शनिवार को पूर्व मेदिनीपुर का भगवानपुर इलाके में जो कैंडिडेट टीएमसी लीडर शिव शंकर नायक के घर में गए थे, वहाँ पर कुछ मुठभेड़ भी हुआ था। शिव शंकर नायक उस वक्त घर में नहीं थे, उसके जो वाइफ है मलिना नायक और उसका जो बेटा अनुनय नायक, उसके ऊपर हमला भी हुआ था। तो इस घटना के दौरान शाम तक कोई रिटन कंप्लेंट नहीं हुआ, पर उसी दिन शाम को अनुनय नायक और मोलिना नायक लोकल पीएस में कंप्लेन किया। कंप्लेन के दौरान पांच कैंडिडेट को अरेस्ट किया गया भगवानपुर पीएस की तरफ से। आज काफी जज के सामने उसको हाजिरा भी हुआ। और कोर्ट ये आदेश दिया कि वो पांच आदमी को जेल हिफाजत में रखा जाएगा। तो जो कैंडिडेट अरेस्ट हुआ है, उसका कहना ये है कि उसको फंसाया गया है, क्योंकि वो दूसरी पॉलिटिकल पार्टी में बिलोंग करते हैं, इसके लिए उसको फंसाया गया है। और पुलिस की तरफ से ये जानकारी दिया जा रहा है कि जो कैंडिडेट अरेस्ट हुआ है, उनमें कोई टीएमसी सपोर्टर्स भी है, कोई बीजेपी सपोर्टर्स भी है। यहाँ पर कोई पॉलिटिकल इशू वो नहीं दिख रहा है। जो कार्रवाई हो रहा है, वो निश्चित तौर से एक जेन्युइन कार्रवाई हो रहा है। यहाँ पर कोई पॉलिटिकल व्यू पुलिस नहीं दिख रहा है। और जो यहाँ पर टीएमसी के जो लीडर हैं, टीएमसी के जो नेता है शिव शंकर नायक, उनका क्या कुछ जानकारी या फिर उनका कुछ प्रतिक्रिया अभी तक मिल पाया है? शिव शंकर नायक अभी तक घर नहीं लौटे हैं, लेकिन उसका जो वाइफ मोलिना नायक और उसका बेटा अनु नायक, अनु नायक ये कह रहा है कि उसका फादर अभी तक एक दूसरे, उसका जो रिलेटिव है, उस रिलेटिव के घर में ही है। और बहुत जल्द ही वो कैंडिडेट के साथ मुलाकात भी करेंगे और बातचीत भी करेंगे। जी, बहुत बहुत धन्यवाद शुभो, सारी सूचनाओं के लिए, सारी खबरों के लिए, सारे अपडेट्स के लिए। ᱱᱚᱰᱮ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱫ ᱛᱟᱦᱮᱱ ᱥᱩᱵᱷᱚ, ᱱᱤᱛᱚᱜ ᱫᱷᱟᱹᱵᱤᱡ ᱛᱮ ᱢᱚᱬᱮ ᱦᱚᱲ ᱠᱚ ᱟᱨᱮᱥᱴ ᱟᱠᱟᱫ ᱠᱚᱣᱟ, ᱯᱩᱞᱤᱥ ᱦᱮᱯᱟᱡᱚᱛ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸᱭ ᱪᱮᱛᱟᱱ ᱨᱮ ᱱᱚᱣᱟ ᱢᱟᱨᱟᱝ ᱟᱯᱷᱚᱛ ᱢᱮᱱᱟᱜ ᱟᱠᱟᱫ, ᱴᱤᱮᱢᱥᱤ ᱨᱤᱱᱤᱡ ᱟᱹᱜᱩᱣᱟᱹᱱ, ᱡᱟᱦᱟᱸ ᱵᱷᱚᱜᱚᱵᱟᱱᱯᱩᱨ ᱨᱤᱱᱤᱡ ᱥᱤᱵ ᱥᱚᱝᱠᱚᱨ ᱱᱟᱭᱚᱠ, ᱩᱱᱤ ᱱᱤᱛᱚᱜ ᱫᱷᱟᱹᱵᱤᱡ ᱛᱮ ᱚᱲᱟᱜ ᱵᱟᱭ ᱨᱩᱣᱟᱹᱲ ᱟᱠᱟᱱᱟ᱾ ᱞᱚᱜᱚᱱᱮ ᱦᱤᱡᱩᱜᱼᱟ ᱢᱮᱱᱛᱮ ᱞᱟᱹᱭ ᱥᱚᱫᱚᱨᱮᱜᱼᱟ ᱟᱡᱤᱡ ᱦᱚᱯᱚᱱ ᱛᱮᱫ, ᱢᱮᱱᱠᱷᱟᱱ ᱱᱤᱛ ᱫᱷᱟᱹᱵᱤᱡ ᱛᱮᱦᱚᱸ ᱵᱟᱭ ᱦᱮᱡ ᱟᱠᱟᱱᱟ ᱥᱟᱢᱟᱝ ᱨᱮ᱾ ᱟᱨ ᱱᱚᱣᱟ ᱢᱤᱫᱴᱟᱝ ᱢᱟᱨᱟᱝ ᱮᱴᱠᱮᱴᱚᱬᱮ ᱥᱤᱨᱡᱟᱹᱣ ᱫᱟᱲᱮᱭᱟᱜᱼᱟ᱾ ᱛᱟᱭᱚᱢ ᱛᱮ ᱞᱟᱹᱭᱮᱫ ᱛᱟᱦᱮᱱᱮ, ᱡᱟᱦᱟᱸᱭ ᱦᱚᱲ ᱠᱚ ᱱᱤᱛᱚᱜ ᱫᱷᱟᱹᱵᱤᱡ ᱟᱡ ᱪᱮᱛᱟᱱ ᱨᱮ ᱟᱯᱷᱚᱛ ᱠᱚ ᱞᱟᱜᱟᱣ, ᱩᱱᱠᱩ ᱠᱚ ᱥᱟᱞᱟᱜ ᱦᱚᱸᱭ ᱜᱟᱯᱟᱞᱢᱟᱨᱟᱣ ᱢᱮᱱᱛᱮ ᱞᱟᱹᱭ ᱥᱚᱫᱚᱨ ᱟᱠᱟᱫᱼᱟᱭ ᱥᱤᱵ ᱥᱚᱝᱠᱚᱨ ᱱᱟᱭᱚᱠ᱾ ᱢᱮᱱᱠᱷᱟᱱ ᱠᱟᱛᱷᱟ ᱦᱩᱭᱩᱜ ᱠᱟᱱᱟ, ᱪᱮᱛᱟᱱ ᱨᱮ ᱢᱟᱨᱟᱝ ᱟᱯᱷᱚᱛ, ᱚᱲᱟᱜ ᱦᱚᱲ ᱠᱚ ᱱᱚᱝᱠᱟᱱᱟᱜ ᱮᱴᱠᱮᱴᱚᱬᱮ ᱨᱮ ᱡᱷᱟᱹᱞᱤ ᱦᱚᱴᱚ ᱠᱟᱛᱮᱱ ᱧᱤᱨ ᱟᱠᱟᱱᱟᱭ ᱥᱤᱵ ᱥᱚᱝᱠᱚᱨ ᱱᱟᱭᱚᱠ᱾ ᱛᱤᱥ ᱦᱮᱡ ᱠᱟᱛᱮᱱ ᱟᱡ ᱥᱟᱢᱟᱝ ᱨᱮ ᱛᱤᱸᱜᱩᱱᱟᱭ, ᱱᱚᱣᱟ ᱢᱤᱫᱴᱟᱝ ᱢᱟᱨᱟᱝ ᱠᱩᱠᱞᱤ᱾ ᱱᱚᱣᱟ ᱪᱮᱛᱟᱱ ᱨᱮ ᱟᱞᱮᱭᱟᱜ ᱱᱚᱡᱚᱨ ᱢᱮᱱᱟᱜ ᱟᱠᱟᱫ, ᱥᱟᱱᱟᱢ ᱟᱯᱰᱮᱴᱥ ᱟᱯᱮ ᱴᱷᱮᱱ ᱦᱚᱸ ᱟᱹᱜᱩ ᱠᱟᱛᱮᱱ ᱞᱮ ᱦᱤᱡᱩᱜᱼᱟ᱾